ᱥᱟᱱᱟᱢ ᱠᱚᱜᱮ ᱡᱚᱦᱟᱨ, ᱢᱟᱱᱮ ᱡᱚᱦᱟᱨ ᱢᱮ ᱢᱤᱫ ᱫᱷᱟᱣ᱾ ᱛᱚ ᱟᱞᱮ ᱛᱮᱦᱮᱧ ᱞᱮ ᱪᱟᱞᱟᱜ ᱠᱟᱱᱟᱞᱮ ᱢᱮᱫᱤᱱᱤᱯᱩᱨ, ᱢᱤᱫᱴᱮᱱ ᱥᱮᱢᱤᱱᱟᱨ ᱢᱮᱱᱟᱜᱼᱟ᱾ ᱟᱞᱮ ᱵᱚᱞᱛᱮ ᱡᱚᱛᱚ ᱦᱚᱲ ᱜᱮᱞᱮ ᱪᱟᱞᱟᱜ ᱠᱟᱱᱟᱞᱮ, ᱤᱧ, ᱩᱭ ᱠᱚᱱᱤᱠᱟ, ᱛᱟᱨᱯᱚᱨᱮ ᱚᱢᱤᱛᱟ ᱫᱚ ᱚᱲᱟᱜ ᱪᱟᱞᱟᱣ ᱟᱠᱟᱱᱟ, ᱡᱤᱨᱤ ᱦᱤᱨᱤ ᱪᱟᱞᱟᱜ ᱠᱟᱱᱟ, ᱚᱝᱠᱤᱛᱟ ᱫᱤ ᱪᱟᱞᱟᱜ ᱠᱟᱱᱟ, ᱚᱝᱠᱤᱛᱟ ᱫᱤ ᱥᱟᱞᱟᱜ ᱜᱮᱞᱮ ᱪᱟᱞᱟᱜ ᱠᱟᱱᱟᱞᱮ᱾ ᱟᱨ ᱟᱞᱮ ᱫᱚ ᱱᱚᱣᱟ ᱫᱚ ᱯᱷᱟᱥᱴ ᱴᱟᱭᱤᱢ ᱠᱟᱱ ᱛᱟᱵᱚᱱᱟ ᱥᱮ, ᱯᱳᱭᱞᱳ ᱟᱞᱮ ᱫᱚ ᱢᱟᱱᱮ ᱥᱮᱢᱤᱱᱟᱨ ᱢᱟᱱᱮ ᱵᱟᱨᱮᱛᱮ ᱠᱳᱱᱳ ᱟᱞᱮᱭᱟᱜ ᱚᱱᱠᱟ ᱪᱮᱫ ᱤᱧ ᱞᱟᱹᱭᱟ, ᱫᱤᱥ ᱦᱩᱫᱤᱥ ᱵᱟᱹᱱᱩᱜ ᱛᱟᱞᱮᱭᱟ᱾ ᱡᱟᱦᱟᱸᱭ ᱡᱩᱫᱤ ᱠᱚ ᱢᱮᱛᱟ ᱞᱮᱭᱟ ᱡᱮ ᱛᱷᱚᱲᱟ ᱞᱟᱹᱭ ᱯᱮ ᱥᱮᱢᱤᱱᱟᱨ ᱵᱟᱨᱮᱛᱮ ᱪᱮᱫ ᱠᱟ, ᱟᱞᱮ ᱫᱚ ᱵᱟᱞᱮ ᱵᱟᱲᱟᱭᱟ ᱩᱱᱟᱹᱜ ᱠᱤᱪᱷᱩ ᱫᱚ, ᱵᱟᱞᱮ ᱮᱴᱮᱱᱰ ᱵᱟᱲᱟ ᱟᱠᱟᱫᱟ᱾ ᱛᱚ ᱱᱤᱭᱟᱹ ᱜᱮ ᱯᱷᱟᱥᱴ ᱴᱟᱭᱤᱢ᱾ ᱛᱚ ᱪᱟᱞᱟᱜ ᱠᱟᱱᱟᱞᱮ, ᱱᱤᱛᱚᱜ ᱯᱨᱟᱭ ᱵᱟᱡᱟᱜ ᱠᱟᱱᱟ 12:30, 1:10 ᱨᱮ ᱴᱨᱮᱱ ᱢᱮᱱᱟᱜᱼᱟ, ᱚᱱᱟ ᱛᱮᱞᱮ ᱪᱟᱞᱟᱜ ᱟᱞᱮ᱾ ᱡᱤᱨᱤ ᱨᱮᱦᱚᱸ ᱚᱲᱟᱜ ᱨᱮ ᱢᱮᱱᱟᱭᱟ, ᱩᱱᱤ ᱫᱚ ᱵᱚᱨᱫᱷᱚᱢᱟᱱ ᱨᱮ ᱫᱮᱡᱚᱜ ᱟᱭ ᱦᱟᱸᱜ᱾ ᱛᱚ ᱪᱚᱞᱚ ᱛᱟᱦᱞᱮ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ ᱯᱳᱭᱞᱳ ᱥᱮᱢᱤᱱᱟᱨ ᱛᱟᱞᱮ᱾ ᱟᱨ ᱦᱮᱸ, ᱛᱮᱦᱮᱧ ᱫᱚ ᱥᱮᱢᱤᱱᱟᱨ ᱫᱚ ᱵᱟᱹᱱᱩᱜᱼᱟ, ᱜᱟᱯᱟ ᱢᱮᱱᱟᱜᱼᱟ᱾ ᱛᱚ ᱡᱮᱦᱮᱛᱩ ᱛᱷᱚᱲᱟ ᱥᱟᱺᱜᱤᱧ ᱜᱮᱭᱟ, ᱛᱚ ᱪᱟᱞᱟᱣ ᱠᱟᱛᱮ ᱵᱟᱝ ᱦᱚᱸᱞᱮ ᱮᱴᱮᱱᱰ ᱫᱟᱲᱮᱭᱟᱜᱼᱟ᱾ ᱛᱚ ᱚᱱᱟ ᱦᱚᱛᱮᱡ ᱛᱮ ᱛᱮᱦᱮᱧ ᱞᱮ ᱪᱟᱞᱟᱣ ᱛᱟᱦᱮᱱ ᱠᱟᱱᱟ᱾ ᱟᱨ ᱛᱮᱦᱮᱧ ᱫᱚ ᱚᱝᱠᱤᱛᱟ ᱫᱤ ᱛᱟᱠᱚ ᱚᱲᱟᱜ ᱨᱮᱜᱮ ᱡᱟᱹᱱᱤᱡ ᱵᱚᱱ ᱛᱟᱦᱮᱱᱟᱵᱚᱱ᱾ ᱛᱚ ᱴᱷᱤᱠ ᱜᱮᱭᱟ, ᱪᱚᱞᱚ᱾ ᱚᱠᱚᱭ ᱚᱲᱟᱜ ᱞᱮ ᱛᱟᱦᱮᱸ ᱠᱟᱱᱟ ᱚᱱᱟ ᱫᱚ ᱦᱟᱸᱜ ᱯᱚᱨᱮ ᱛᱤᱧ ᱞᱟᱹᱭ ᱟᱯᱮᱭᱟ, ᱠᱟᱨᱚᱱ ᱤᱧ ᱦᱚᱸᱛᱚ ᱴᱷᱤᱠ ᱴᱷᱟᱠ ᱫᱚ ᱵᱟᱹᱧ ᱵᱟᱲᱟᱭᱟ ᱥᱮ᱾ ᱛᱚ ᱴᱷᱤᱠ ᱜᱮᱭᱟ, ᱪᱚᱞᱚ᱾ ᱛᱚ ᱚᱰᱚᱠ ᱠᱟᱱᱟᱞᱤᱧ ᱟᱨ ᱱᱚᱜᱼᱚᱭ ᱮᱠᱫᱚᱢ ᱵᱮᱜᱽ ᱠᱚ ᱟᱛᱮ᱾ ᱱᱚᱰᱮ ᱫᱚ ᱠᱟᱹᱴᱤᱡ ᱪᱚᱨᱚᱠ ᱧᱚᱜ ᱜᱮ ᱧᱮᱞᱚᱜ ᱠᱟᱱᱟ ᱟᱨ ᱤᱧ ᱫᱚ ᱨᱟᱺᱰᱤ ᱦᱚᱲ ᱞᱮᱠᱟᱧ ᱧᱮᱞᱚᱜ ᱠᱟᱱᱟ᱾ ᱢᱟᱱᱮ ᱪᱮᱫ ᱦᱚᱸ ᱦᱚᱨᱚᱜ ᱵᱟᱹᱱᱩᱜ ᱛᱤᱧᱟ ᱟᱨᱠᱤ᱾ ᱛᱚ ᱡᱟᱠ ᱜᱮ, ᱥᱟᱡᱟᱣ ᱫᱚ ᱛᱷᱚᱲᱮ ᱞᱮ ᱪᱟᱞᱟᱜ ᱠᱟᱱᱟ, ᱥᱮᱢᱤᱱᱟᱨ ᱮᱴᱮᱱᱰ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱪᱚᱞᱚ᱾ ᱮᱠᱟᱞᱛᱮ ᱪᱮᱫ ᱤᱧ ᱞᱟᱹᱭᱟ, ᱴᱨᱮᱱ ᱠᱚᱞᱮ ᱧᱮᱞ ᱞᱮᱜᱮ ᱞᱮ, ᱚᱠᱟ ᱠᱚᱨᱮ ᱞᱮ ᱧᱟᱢ ᱫᱟᱞᱮ ᱵᱟᱞᱮ ᱧᱟᱢ ᱫᱟᱞᱮ, ᱛᱟᱨᱯᱚᱨᱮ ᱧᱟᱯᱟᱢ ᱦᱩᱭᱩᱜᱼᱟ᱾ ᱱᱤᱛᱚᱜ ᱫᱚ ᱴᱨᱮᱱ ᱨᱮᱞᱮ ᱫᱮᱡ ᱟᱠᱟᱱᱟ, ᱧᱟᱢ ᱠᱟᱫᱟᱞᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱞᱮ ᱵᱷᱩᱞ ᱢᱟᱱᱮ ᱴᱨᱮᱱ ᱞᱮ ᱯᱷᱮᱞᱚᱜ ᱠᱟᱱ ᱛᱟᱦᱮᱸᱫ ᱞᱮ, ᱵᱮᱝᱜᱚᱞ ᱛᱩᱞᱩᱡ ᱞᱮ ᱯᱷᱮᱞ ᱦᱚᱪᱚᱜ ᱠᱟᱱ ᱛᱟᱦᱮᱸᱫ, ᱢᱟᱱᱮ ᱟᱞᱮ ᱞᱮ ᱵᱷᱟᱵᱤ ᱠᱮᱫᱟ ᱡᱮ ᱮᱠᱷᱚᱱ ᱟᱹᱣᱨᱤ ᱦᱤᱡᱩᱜᱼᱟ᱾ ᱛᱚ ᱡᱟᱠ ᱜᱮ ᱯᱷᱟᱭᱱᱟᱞᱤ ᱞᱮ ᱧᱟᱢ ᱠᱟᱫᱟᱞᱮ, ᱫᱮᱡ ᱠᱟᱱᱟᱞᱮ᱾ ᱟᱨ ᱱᱩᱭ ᱛᱟᱞᱮ ᱟᱞᱮ ᱨᱮᱱ ᱜᱟᱨᱡᱮᱱ᱾ ᱥᱟᱱᱟᱢ ᱠᱚ ᱡᱚᱦᱟᱨ᱾ ᱱᱩᱠᱩ ᱴᱷᱮᱱ ᱜᱮᱞᱮ ᱪᱟᱞᱟᱜ ᱠᱟᱱᱟᱞᱮ, ᱱᱚᱰᱮ ᱜᱮᱞᱮ ᱛᱟᱦᱮᱱᱟ᱾ ᱛᱚ ᱴᱷᱤᱠ ᱜᱮᱭᱟ, ᱟᱨ ᱪᱚᱞᱚ᱾ ᱫᱮᱡ ᱮᱱᱟᱭ, ᱱᱮ ᱱᱤᱛᱚᱜ ᱞᱮ ᱧᱟᱢ ᱠᱮᱫᱮᱭᱟ, ᱚᱨ ᱫᱮᱡ ᱠᱟᱫᱮᱭᱟᱞᱮ᱾ ᱛᱚ ᱢᱟᱨᱟᱝ ᱜᱮ ᱫᱩᱲᱩᱵ ᱠᱚᱜ ᱢᱮ, ᱞᱟᱹᱭ ᱠᱟᱫᱟ ᱠᱚ, ᱛᱟᱵᱮᱨᱚᱜ ᱢᱮ ᱵᱟᱠᱷᱟᱱ᱾ ᱦᱮᱸ ᱢᱟ, ᱴᱨᱮᱱ ᱧᱟᱢ ᱠᱟᱫᱮᱭᱟ, ᱧᱟᱢ ᱠᱟᱜ ᱠᱚᱣᱟ ᱡᱚᱛᱚ ᱦᱚᱲ ᱜᱮ᱾ ᱱᱚᱜᱼᱚᱭ ᱛᱟᱞᱮ ᱡᱟᱸᱜᱟ ᱠᱚ ᱱᱚᱜᱼᱚᱭ᱾ ᱴᱷᱤᱠ ᱜᱮᱭᱟ ᱛᱟᱦᱞᱮ᱾ ᱵᱟᱞᱟ, ᱵᱟᱞᱟ᱾ ᱦᱮᱸ, ᱫᱚᱦᱚᱭ ᱫᱟᱹᱧ᱾ ᱟᱪᱪᱷᱟ᱾ ᱞᱟᱹᱭ ᱢᱮ ᱢᱟ᱾ ᱡᱟᱦᱟᱱᱟᱜ ᱜᱮ ᱮᱠᱥᱯᱤᱨᱤᱭᱮᱱᱥ᱾ ᱯᱷᱳᱴᱳ ᱠᱤᱱ ᱛᱩᱞᱟᱹᱜ ᱠᱟᱱᱟ, ᱱᱟᱣᱟ ᱯᱷᱳᱱ ᱠᱤᱱ ᱧᱟᱢ ᱠᱟᱜ ᱛᱮ ᱮᱠᱫᱚᱢ ᱵᱟᱦᱟ᱾ ᱞᱟᱭᱤᱴ ᱦᱤᱡᱩᱜ ᱠᱟᱱᱟ, ᱵᱷᱟᱜᱮ ᱞᱮᱠᱟ ᱯᱷᱳᱴᱳ ᱨᱟᱠᱟᱵ ᱠᱟᱱ ᱛᱟᱵᱤᱱᱟ᱾ ᱛᱤᱱᱟᱹᱜ ᱢᱚᱡᱽ᱾ ᱦᱮᱸ ᱢᱟ᱾ ᱛᱚ ᱦᱟᱣᱲᱟ ᱨᱮᱞᱮ ᱟᱬᱜᱚᱱ ᱞᱟᱹᱜᱤᱫ ᱞᱮ, ᱟᱨ ᱧᱮᱞ ᱫᱟᱲᱮᱭᱟᱜ ᱠᱟᱱ ᱜᱮᱭᱟ ᱯᱮ ᱜᱮᱴ ᱛᱤᱱᱟᱹᱜ ᱵᱷᱤᱲ, ᱠᱤ ᱡᱟᱹᱱᱤ ᱟᱬᱜᱚ ᱫᱟᱲᱮᱭᱟᱜᱼᱟ ᱞᱮ ᱥᱮ ᱵᱟᱝ᱾ ᱛᱚ ᱯᱷᱟᱭᱱᱟᱞᱤ ᱟᱬᱜᱚ ᱠᱟᱛᱮ ᱟᱹᱰᱤ ᱫᱟᱹᱲ ᱫᱷᱟᱯ ᱦᱮᱡ ᱮᱱᱟᱞᱮ᱾ ᱫᱤᱭᱮ ᱯᱚᱨ ᱢᱤᱫᱴᱮᱱ ᱴᱨᱮᱱ ᱞᱮ ᱧᱟᱢ ᱠᱮᱫᱟ, ᱡᱟᱦᱟᱸ ᱫᱚ ᱦᱟᱣᱲᱟ ᱠᱷᱚᱱᱟᱜ ᱮᱠᱫᱚᱢ ᱢᱮᱫᱽᱱᱤᱯᱩᱨ ᱪᱟᱞᱟᱜᱼᱟ᱾ ᱛᱚ ᱚᱸᱰᱮ ᱜᱮᱞᱮ ᱫᱩᱲᱩᱵ ᱟᱠᱟᱱᱟᱞᱮ ᱟᱨ ᱡᱚᱛᱚ ᱦᱚᱲ ᱜᱮ ᱥᱤᱴ ᱫᱚᱞᱮ ᱧᱟᱢ ᱟᱠᱟᱫᱟᱞᱮ᱾ ᱫᱤᱭᱮ ᱯᱚᱨ ᱢᱤᱫᱴᱮᱱ ᱠᱟᱛᱷᱟ ᱦᱩᱭᱩᱜ ᱠᱟᱱᱟ, ᱱᱚᱣᱟ ᱫᱚ ᱮᱠᱴᱩ ᱵᱟᱥ ᱞᱮᱠᱟ ᱴᱟᱭᱤᱯ, ᱠᱟᱨᱚᱱ ᱵᱟᱥ ᱨᱮ ᱡᱮᱢᱚᱱ ᱥᱤᱴ ᱨᱮᱱᱟᱜ ᱥᱴᱟᱭᱤᱞ ᱠᱚ, ᱫᱤᱭᱮ ᱯᱚᱨ ᱵᱟᱥ ᱨᱮᱱᱟᱜ ᱥᱯᱮᱥ ᱠᱚ ᱡᱟᱦᱟᱸ ᱞᱮᱠᱟ, ᱱᱚᱸᱰᱮ ᱦᱚᱸ ᱴᱨᱮᱱ ᱨᱮᱱᱟᱜ ᱥᱯᱮᱥ ᱠᱚᱦᱚᱸ ᱠᱟᱹᱴᱤᱡ ᱚᱱᱠᱟᱱ ᱧᱚᱜ ᱜᱮᱭᱟ᱾ ᱟᱨ ᱦᱚᱭ ᱵᱚᱞᱚ ᱞᱟᱹᱜᱤᱫ ᱡᱟᱦᱟᱸ ᱡᱟᱱᱟᱞᱟ, ᱚᱱᱟ ᱫᱚ ᱠᱷᱩᱵ ᱪᱷᱳᱴᱳ ᱪᱷᱳᱴᱳ ᱜᱮᱭᱟ, ᱟᱨ ᱯᱞᱟᱥ ᱵᱷᱤᱲ ᱦᱚᱛᱮᱡ ᱛᱮ ᱦᱚᱭ ᱠᱚᱦᱚᱸ ᱩᱱᱟᱹᱜ ᱫᱚ ᱵᱟᱝ ᱵᱚᱞᱚᱱ ᱠᱟᱱᱟ᱾ ᱛᱚ ᱫᱩᱲᱩᱵ ᱫᱩᱲᱩᱵ ᱛᱮᱞᱮ ᱞᱟᱸᱜᱟ ᱟᱠᱟᱱ ᱛᱟᱦᱮᱸᱫ ᱞᱮ, ᱨᱮᱸᱜᱮᱡ ᱦᱚᱸ ᱨᱮᱸᱜᱮᱡ ᱠᱟᱜ ᱞᱮ ᱛᱟᱦᱮᱸᱫ, ᱚᱱᱟ ᱦᱚᱛᱮᱡ ᱛᱮ ᱠᱷᱟᱹᱡᱟᱹᱲᱤ ᱞᱮ ᱦᱟᱛᱟᱣ ᱠᱮᱫᱟ᱾ ᱟᱨ ᱱᱚᱣᱟ ᱠᱷᱟᱹᱡᱟᱹᱲᱤ 20 ᱴᱟᱠᱟ ᱫᱟᱢ᱾ ᱟᱞᱮ ᱴᱟᱱᱟ ᱦᱟᱸᱰᱮ ᱛᱤᱨᱮ ᱵᱚᱱ ᱫᱮᱡ ᱠᱟᱱᱟ ᱵᱚᱱ? ᱤᱭᱟᱹ ᱨᱮ, ᱦᱟᱣᱲᱟ ᱨᱮ, ᱦᱟᱣᱲᱟ ᱨᱮ᱾ ᱦᱟᱣᱲᱟ ᱨᱮ 5ᱴᱟ᱾ 5ᱴᱟ ᱡᱚᱠᱷᱚᱱ ᱴᱨᱮᱱᱮ ᱟᱲᱟᱜ ᱠᱟᱫᱟ, ᱫᱤᱭᱮ ᱯᱚᱨ ᱟᱞᱮ ᱫᱚ ᱠᱷᱚᱲᱚᱜᱽᱯᱩᱨ ᱞᱮ ᱯᱳᱸᱪᱷᱟᱜ ᱠᱟᱱᱟᱞᱮ᱾ ᱵᱟᱝ ᱧᱮᱞᱚᱜ ᱠᱟᱱᱟ, ᱢᱟᱱᱮ 6:54, ᱢᱟᱱᱮ 7ᱴᱟ ᱜᱮ ᱵᱟᱝ ᱧᱮᱞᱚᱜ ᱠᱟᱱ ᱛᱤᱧᱟᱹ᱾ ᱛᱚ ᱟᱞᱮ ᱫᱚ ᱱᱤᱛᱚᱜ ᱫᱚ ᱯᱩᱨᱟᱹ ᱞᱮ ᱞᱟᱸᱜᱟ ᱪᱟᱵᱟ ᱟᱠᱟᱱᱟ, ᱚᱵᱚᱥᱛᱷᱟ ᱠᱚ ᱢᱟᱱᱮ ᱟᱹᱰᱤ ᱠᱷᱟᱨᱟᱯ ᱚᱵᱚᱥᱛᱷᱟ ᱛᱟᱞᱮ᱾ ᱪᱮᱫ ᱤᱧ ᱞᱟᱹᱭᱟ, ᱯᱨᱚᱪᱩᱨ ᱠᱷᱟᱨᱟᱯ ᱚᱵᱚᱥᱛᱷᱟ, ᱢᱟᱱᱮ ᱩᱱᱟᱹᱜ ᱜᱷᱟᱹᱲᱤᱡ ᱫᱩᱲᱩᱵ, ᱟᱨ ᱮᱢᱚᱱ ᱢᱤᱫᱴᱮᱱ ᱴᱨᱮᱱ ᱨᱮᱞᱮ ᱫᱩᱲᱩᱵ ᱟᱠᱟᱱᱟ ᱡᱟᱦᱟᱸ ᱨᱮᱫᱚ ᱦᱚᱭᱛᱳ ᱵᱟᱝ, ᱢᱟᱱᱮ ᱵᱟᱥ ᱵᱟᱨᱟᱵᱟᱨᱤ᱾ ᱟᱫᱚ ᱩᱞᱴᱟᱹ ᱥᱮᱫ ᱠᱚ ᱪᱟᱞᱟᱜ ᱠᱟᱱᱟ, ᱠᱚᱱᱤᱠᱟᱣᱟᱜ ᱞᱟᱹᱭ ᱫᱚ᱾ ᱠᱟᱹᱴᱤᱡ ᱠᱚᱱᱤᱠᱟᱣᱟᱜ ᱮᱠᱥᱯᱮᱨᱤᱭᱮᱱᱥ ᱵᱟᱨ ᱠᱟᱛᱷᱟ ᱞᱟᱹᱭ ᱢᱮ, ᱞᱟᱹᱭ ᱢᱮ, ᱩᱞᱴᱟᱹ ᱥᱮᱫ ᱠᱚ ᱪᱟᱞᱟᱜ ᱠᱟᱱᱟ᱾ ᱟᱞᱮ ᱡᱟᱦᱟᱸ ᱦᱟᱱᱛᱮᱢ ᱥᱟᱢᱟᱝ ᱠᱟᱫᱟ, ᱦᱮᱸ, ᱟᱫᱚ ᱚᱱᱛᱮᱢ ᱪᱟᱞᱟᱜ ᱠᱟᱱᱟ, ᱩᱞᱴᱟᱹ ᱵᱟᱢ ᱵᱩᱡᱷᱟᱹᱜ ᱠᱟᱱᱟ? ᱢᱟᱱᱮ ᱟᱞᱮ ᱡᱟᱦᱟᱸ ᱥᱮᱫ ᱞᱮ ᱥᱟᱢᱟᱝ ᱠᱟᱫᱟ, ᱟᱞᱮᱭᱟᱜ ᱛᱟᱭᱚᱢ ᱥᱮᱫ, ᱢᱟᱱᱮ ᱦᱟᱱᱛᱮ ᱪᱟᱞᱟᱜ ᱠᱟᱱᱟ, ᱟᱞᱮᱭᱟᱜ ᱛᱟᱭᱚᱢ ᱥᱮᱫ᱾ ᱛᱚ ᱚᱱᱮ ᱚᱱᱠᱟ ᱵᱮᱯᱟᱨ ᱦᱩᱭ ᱠᱟᱱᱟ᱾ ᱟᱨ ᱪᱮᱫ ᱞᱮ ᱞᱟᱹᱭᱟ, ᱟᱹᱰᱤ ᱵᱟᱡᱮ ᱚᱵᱚᱥᱛᱷᱟ᱾ ᱫᱟᱜ ᱢᱮᱱᱟᱜ ᱛᱟᱞᱮᱭᱟ, ᱠᱤᱱᱛᱩ ᱵᱟᱞᱮ ᱧᱩ ᱫᱟᱲᱮᱭᱟᱜ ᱠᱟᱱᱟᱞᱮ, ᱡᱚᱢ ᱨᱮᱸᱜᱮᱡ ᱠᱟᱜ ᱞᱮᱭᱟ᱾ ᱡᱷᱟᱞᱢᱩᱲᱤ ᱞᱮ ᱡᱚᱢ ᱠᱟᱫᱟ ᱥᱩᱫᱷᱩ, ᱟᱨ ᱪᱮᱫ ᱦᱚᱸ ᱵᱟᱝ᱾ ᱟᱨ ᱩᱱᱠᱤᱱ ᱵᱟᱨᱭᱟ ᱢᱮᱱᱟᱜ ᱠᱤᱱᱟ, ᱡᱟᱦᱟᱸᱭ ᱫᱚ ᱠᱷᱟᱫᱽᱫᱚ ᱨᱚᱥᱤᱠ᱾ ᱯᱚᱭᱥᱟᱧ ᱫᱟᱭᱟ ᱟᱹᱫᱤᱧ᱾ ᱤᱧ ᱟᱨ ᱠᱚᱱᱤᱠᱟ ᱥᱟᱨᱟᱫᱤᱱ ᱡᱚᱢᱟᱜ ᱯᱟᱨᱚᱢᱚᱜ ᱠᱟᱱᱟ, ᱠᱚᱭᱚᱜ ᱫᱟᱹᱧ᱾ ᱚᱠᱟᱨᱮ ᱜᱷᱩᱜᱽᱱᱤ, ᱚᱠᱟᱨᱮ ᱫᱚᱭ? ᱟᱹᱰᱤ ᱥᱩᱱᱫᱚᱨ ᱥᱚ ᱠᱟᱱ ᱛᱟᱦᱮᱸ ᱚᱱᱟ ᱜᱷᱩᱜᱽᱱᱤᱴᱟ᱾ ᱤᱧ ᱚᱱᱟ ᱢᱤᱥᱴᱤ ᱫᱚᱭ ᱡᱚᱢ ᱥᱟᱱᱟᱧ ᱠᱟᱱ ᱛᱟᱦᱮᱸᱫ᱾ ᱢᱮᱛᱟᱹᱧ ᱠᱟᱱᱟ, "ᱟᱞᱚᱢ ᱡᱚᱢᱟ, ᱚᱱᱟ ᱫᱚ ᱵᱟᱝ ᱟᱨ ᱤᱧ ᱩᱞᱤ ᱫᱟᱜ ᱤᱧ ᱧᱩ ᱫᱟ, ᱵᱟᱲᱟᱭᱟᱢ? ᱤᱧ ᱢᱮᱛᱟᱭ ᱠᱟᱱᱟ᱾ ᱤᱧ ᱢᱮᱛᱟᱭ ᱠᱟᱱᱟ, "ᱥᱮᱱᱰᱣᱤᱪ, ᱰᱟᱭᱮᱴ, ᱰᱟᱭᱮᱴ, ᱥᱮᱱᱰᱣᱤᱪ᱾" ᱱᱤᱭᱟᱹ ᱨᱮ ᱞᱟᱹᱭ ᱮᱫᱟ, ᱯᱤᱡᱡᱟ ᱠᱚ ᱞᱟᱹᱭ ᱮᱫᱟ᱾ ᱦᱟᱭ ᱵᱟᱵᱟ ᱨᱮ᱾ ᱢᱟᱱᱮ ᱮᱛᱚ ᱞᱮ ᱦᱟᱵᱞᱤ ᱜᱮᱭᱟ, ᱪᱮᱫ ᱤᱧ ᱞᱟᱹᱭᱟ᱾ ᱚᱲᱟᱜ ᱦᱚᱲ ᱫᱚ ᱱᱚᱝᱠᱟ ᱡᱩᱫᱤ ᱵᱟᱨ ᱯᱮ ᱫᱤᱱ ᱢᱤᱫ ᱥᱟᱶ ᱛᱮᱞᱮ ᱛᱟᱦᱮᱱᱟ, ᱟᱞᱮ ᱫᱚ, ᱟᱞᱮ ᱜᱮ ᱵᱷᱤᱠᱟᱨᱤ ᱞᱮ ᱦᱩᱭᱩᱜᱼᱟ ᱟᱞᱮ᱾ ᱛᱚ ᱴᱷᱤᱠ ᱜᱮᱭᱟ, ᱪᱚᱞᱚ, ᱦᱮᱡ ᱠᱟᱱᱟᱞᱮ ᱛᱚ, ᱟᱨ ᱠᱤᱪᱷᱩ ᱢᱮᱫᱽᱱᱤᱯᱩᱨ ᱞᱮ ᱟᱬᱜᱚᱱᱟ ᱟᱨ ᱠᱟᱹᱴᱤᱡ᱾ ᱛᱚ ᱯᱷᱟᱭᱱᱟᱞᱤ ᱟᱞᱮ ᱞᱮ ᱥᱮᱴᱮᱨ ᱠᱮᱫᱟᱞᱮ ᱢᱮᱫᱽᱱᱤᱯᱩᱨ᱾ ᱟᱨ ᱧᱮᱞ ᱫᱟᱲᱮᱭᱟᱞᱤᱧ ᱠᱟᱱ ᱜᱮᱭᱟ ᱯᱮ, ᱤᱧ ᱟᱨ ᱠᱚᱱᱤᱠᱟ ᱞᱤᱧ ᱛᱟᱲᱟᱢ ᱤᱫᱤᱭᱮᱫᱟ, ᱡᱤᱨᱤ ᱨᱮᱫᱚ ᱛᱩᱞᱟᱹᱣᱮᱫ ᱞᱤᱧ ᱛᱟᱦᱮᱸᱫ᱾ ᱠᱟᱹᱴᱤᱡ ᱞᱤᱧ ᱰᱷᱚᱝ ᱠᱮᱫᱟ ᱚᱵᱚᱥᱥᱳᱭ, ᱟᱨ ᱠᱚᱱᱤᱠᱟ ᱫᱚ ᱡᱮᱦᱮᱛᱩ ᱤᱧ ᱠᱷᱚᱱᱟᱜ ᱫᱚᱭ ᱞᱚᱢᱵᱟ ᱜᱮᱭᱟ, ᱚᱱᱟᱛᱮ ᱠᱟᱹᱴᱤᱡ ᱠᱟᱹᱯᱟᱹᱞ ᱠᱟᱹᱯᱟᱹᱞ ᱛᱟᱲᱟᱢ ᱨᱮᱱᱟᱜ ᱤᱧ ᱪᱮᱥᱴᱟ ᱞᱮᱫᱟ᱾ ᱛᱚ ᱴᱷᱤᱠ ᱜᱮᱭᱟ, ᱪᱚᱞᱚ᱾ ᱛᱚ ᱱᱚᱰᱮ ᱦᱮᱡ ᱠᱟᱛᱮ ᱩᱭ ᱞᱮ ᱧᱟᱢ ᱠᱟᱫᱮᱭᱟᱞᱮ, ᱤᱧ ᱨᱮᱱ ᱯᱟᱹᱦᱤᱞ ᱠᱮᱢᱮᱨᱟᱢᱮᱱ᱾ ᱱᱮᱛᱟᱨ ᱫᱚ ᱯᱟᱥ ᱟᱣᱩᱴ ᱠᱟᱱ ᱦᱚᱛᱮᱡ ᱛᱮ ᱟᱫᱚ, ᱪᱮᱫ ᱤᱧ ᱞᱟᱹᱭᱟ, ᱯᱟᱛᱛᱟ ᱵᱟᱭ ᱮᱢᱚᱜ ᱠᱟᱱᱟ᱾ ᱢᱟ ᱠᱟᱹᱴᱤᱡ ᱦᱟᱭ ᱦᱮᱞᱳ ᱦᱟᱭ ᱛᱤᱧ ᱢᱮ᱾ ᱦᱟᱭ᱾ ᱛᱚ ᱯᱚᱨᱮᱛᱮ ᱨᱚᱲᱟᱭ, ᱱᱩᱭ ᱫᱚ ᱯᱷᱳᱱ ᱛᱮ ᱜᱚᱞᱯᱷᱚᱭᱮᱫᱟ ᱢᱤᱫᱴᱟᱝ ᱫᱟᱫᱟ ᱥᱟᱞᱟᱜ᱾ ᱛᱚ ᱴᱷᱤᱠ ᱜᱮᱭᱟ ᱦᱟᱸᱜ, ᱜᱟᱯᱟ ᱧᱟᱯᱟᱢ ᱦᱩᱭᱩᱜᱼᱟ ᱥᱮ? ᱴᱷᱤᱠ ᱜᱮᱭᱟ, ᱜᱟᱯᱟ ᱦᱟᱸᱜ ᱧᱟᱯᱟᱢ ᱦᱩᱭᱩᱜᱼᱟ ᱦᱟᱸᱜ᱾ ᱟᱞᱮ ᱞᱮ ᱦᱮᱡ ᱥᱮᱴᱮᱨ ᱟᱠᱟᱱᱟᱞᱮ᱾ ᱟᱨ ᱮᱸᱰᱮ ᱮᱸᱰᱮ ᱛᱤᱱᱟᱹᱜ ᱜᱟᱱ ᱢᱮᱱᱟᱜᱼᱟ, ᱦᱮᱸ? ᱦᱮᱸ, ᱱᱚᱣᱟ ᱠᱚᱨᱮ ᱫᱚ ᱡᱚᱛᱚ ᱦᱳᱥᱴᱮᱞ ᱠᱟᱱᱟ, ᱦᱳᱥᱴᱮᱞ ᱠᱚᱣᱟᱴᱟᱨ ᱱᱚᱝᱠᱟ ᱢᱮᱱᱟᱜᱼᱟ᱾ ᱟᱨ ᱢᱟ ᱚᱸᱰᱮ ᱪᱮᱫ ᱠᱚᱞᱯᱚᱱᱟ ᱪᱟᱣᱞᱟ ᱪᱷᱟᱛᱨᱤ ᱱᱤᱵᱟᱥ ᱞᱮ ᱧᱮᱞ ᱠᱮᱫᱟ᱾ ᱚᱸᱰᱮ ᱢᱤᱫᱴᱟᱝ ᱪᱷᱟᱛᱨᱤ ᱱᱤᱵᱟᱥ ᱞᱮ ᱧᱟᱢ ᱠᱟᱫᱟᱞᱮ, ᱡᱟᱦᱟᱸ ᱫᱚ ᱦᱩᱭᱩᱜ ᱠᱟᱱᱟ, ᱪᱮᱫ ᱠᱟᱱᱟ? ᱯᱨᱤᱛᱤᱞᱚᱛᱟ ᱪᱷᱟᱛᱨᱤ ᱱᱤᱵᱟᱥ᱾ ᱚᱸᱰᱮ ᱫᱚ ᱫᱤᱫᱤ ᱛᱟᱦᱮᱱ ᱛᱟᱦᱮᱸᱫ ᱞᱟᱹᱭ ᱫᱟᱭ, ᱚᱸᱰᱮ ᱦᱳᱥᱴᱮᱞ ᱨᱮ᱾ ᱟᱨ ᱚᱱᱟ ᱫᱚ ᱪᱮᱫ ᱠᱟᱱᱟ? ᱪᱮᱫ ᱥᱴᱩᱰᱮᱱᱴᱥ ᱮᱢᱤᱱᱤᱴᱤ ᱪᱮᱫ ᱥᱮᱱᱴᱟᱨ? ᱚᱦᱚ, ᱡᱤᱢ᱾ ᱟᱨ ᱚᱸᱰᱮ ᱦᱚᱸᱜᱼᱚᱭ ᱤᱭᱟᱹ, ᱪᱮᱫ ᱠᱷᱮᱞ ᱱᱚᱣᱟ ᱫᱚ ᱪᱮᱫ ᱠᱚ ᱢᱮᱛᱟᱜᱼᱟ? ᱵᱟᱥᱠᱮᱴ, ᱵᱷᱚᱞᱤᱵᱚᱞᱤᱧ ᱞᱟᱹᱭᱫᱟ᱾ ᱛᱚ ᱟᱹᱰᱤ ᱪᱮᱦᱨᱟ᱾ ᱪᱮᱫ ᱠᱟᱱᱟ? ᱟᱭ, ᱱᱚᱰᱮ ᱢᱩᱱᱜᱟᱹ ᱥᱩᱴᱤ, ᱢᱩᱱᱜᱟᱹ ᱥᱩᱴᱤ ᱠᱟᱱᱟ, ᱵᱟᱝ ᱧᱮᱞᱚᱜ ᱠᱟᱱᱟ ᱧᱩᱛ ᱦᱚᱛᱮᱡ ᱛᱮ᱾ ᱟᱨ ᱤᱧᱟᱹᱜ ᱢᱟᱱᱮ ᱪᱮᱫ ᱤᱧ ᱞᱟᱹᱭᱟ, ᱠᱮᱢᱮᱨᱟ ᱢᱟᱛᱚ ᱟᱹᱰᱤ ᱠᱳᱣᱟᱞᱤᱴᱤ ᱰᱷᱮᱨ ᱛᱤᱧ, ᱚᱱᱟᱛᱮ ᱡᱟᱹᱥᱛᱤ ᱜᱮ ᱯᱟᱪᱮ ᱧᱮᱞ ᱧᱟᱢ ᱫᱟᱯᱮ᱾ ᱟᱨ ᱱᱚᱰᱮ ᱢᱮᱱᱟᱜᱼᱟ, ᱚᱱᱟ ᱞᱟᱦᱟᱨᱮ ᱧᱮᱞᱚᱜ ᱠᱟᱱᱟ ᱢᱟᱫᱟᱨ ᱴᱮᱨᱮᱡᱟ, ᱛᱤᱱᱟᱹᱜ ᱡᱳᱨᱤᱧ ᱞᱟᱴᱟ ᱫᱟ᱾ ᱞᱟᱦᱟᱨᱮ ᱟᱨᱚ ᱢᱟᱫᱟᱨ ᱴᱮᱨᱮᱡᱟ ᱜᱟᱨᱞᱥ ᱤᱭᱟᱹ ᱦᱳᱥᱴᱮᱞ ᱟᱨᱠᱤ, ᱜᱟᱨᱞᱥ ᱦᱳᱥᱴᱮᱞ ᱠᱟᱱ ᱜᱮᱭᱟ ᱱᱚᱣᱟ ᱠᱚᱫᱚ ᱡᱚᱛᱚ᱾ ᱦᱮᱸ᱾ ᱱᱚᱰᱮ ᱫᱚ, ᱱᱚᱰᱮ ᱫᱚ᱾ ᱟᱪᱪᱷᱟ, ᱱᱚᱰᱮ ᱫᱚ ᱞᱟᱹᱭ ᱫᱟᱭ ᱥᱠᱚᱞᱟᱨ ᱠᱚᱠᱚ ᱛᱟᱦᱮᱱᱟ ᱠᱚ ᱱᱚᱜᱼᱚ ᱱᱚᱝᱠᱟ ᱦᱳᱥᱴᱮᱞ ᱨᱮᱫᱚ᱾ ᱠᱤᱱᱛᱩ ᱟᱹᱰᱤ ᱢᱚᱡᱽ, ᱤᱧ ᱫᱚ ᱱᱚᱰᱮ ᱜᱤᱧ ᱟᱹᱰᱤ ᱪᱮᱦᱨᱟ᱾ ᱯᱟᱲᱦᱟᱜᱼᱟ ᱤᱧ ᱫᱚ᱾ ᱮᱠᱫᱚᱢ᱾ ᱮᱸᱰᱮ, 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 ᱮᱸᱰᱮ ᱜᱮ ᱵᱟᱝ? ᱦᱮᱸ᱾ ᱱᱩᱠᱩ ᱫᱚ ᱠᱚᱞᱮᱡᱽ ᱫᱚ ᱚᱸᱰᱮ ᱦᱚᱸᱠᱚ ᱪᱟᱞᱟᱜ ᱛᱟᱞᱮ ᱚᱸᱰᱮ᱾ ᱢᱟᱞᱮ ᱥᱮᱴᱮᱨ ᱦᱮᱡ ᱮᱱ, ᱟᱫᱚ ᱱᱤᱛᱚᱜ ᱫᱚ ᱟᱹᱰᱤ ᱨᱟᱹᱥᱠᱟᱹ ᱜᱮᱞᱮ ᱟᱹᱭᱠᱟᱹᱣ ᱫᱟᱞᱮ᱾ ᱟᱨ ᱟᱞᱮ ᱫᱚ ᱡᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱜᱮᱞᱮ ᱦᱤᱡᱩᱜ ᱠᱟᱱᱟ, ᱚᱱᱟ ᱫᱚ ᱵᱟᱞᱮ ᱵᱩᱡᱽ ᱟᱠᱟᱫ ᱛᱟᱦᱮᱸ ᱞᱮ᱾ ᱟᱞᱮ ᱫᱚᱞᱮ ᱵᱷᱟᱹᱵᱤ ᱠᱟᱫᱟ ᱟᱨ ᱚᱠᱟ ᱥᱮᱫ ᱪᱚᱝ ᱪᱟᱞᱟᱜ ᱦᱩᱭᱩᱜᱼᱟ ᱯᱟᱞᱮᱱ ᱦᱟᱸᱜ᱾ ᱛᱚ ᱟᱸᱡᱚᱢ ᱠᱟᱛᱮ ᱨᱟᱹᱥᱠᱟᱹ ᱜᱮᱞᱮ ᱟᱹᱭᱠᱟᱹᱣ ᱫᱟ ᱡᱮ ᱱᱚᱣᱟ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱠᱟᱱ ᱜᱮᱭᱟ᱾ ᱟᱨ ᱴᱷᱤᱠ ᱜᱮᱭᱟ ᱛᱟᱦᱞᱮ, ᱪᱚᱞᱚ ᱮᱠᱟᱞᱛᱮ ᱚᱲᱟᱜ ᱨᱮ ᱧᱟᱯᱟᱢ ᱦᱩᱭᱩᱜᱼᱟ᱾ ᱚᱲᱟᱜ ᱞᱮ ᱥᱮᱴᱮᱨ ᱟᱠᱟᱫᱟᱞᱮ ᱟᱨ ᱱᱤᱛᱚᱜ ᱫᱚ ᱱᱚᱜᱼᱚᱭ ᱪᱮᱛᱟᱱ ᱞᱮ ᱨᱟᱠᱟᱵ ᱠᱟᱱᱟᱞᱮ, ᱠᱟᱨᱚᱱ ᱫᱤᱫᱤ ᱛᱟᱠᱚ ᱫᱚ ᱪᱮᱛᱟᱱ ᱨᱮᱜᱮ ᱠᱚ ᱛᱟᱦᱮᱱᱟᱠᱚ᱾ ᱛᱚ ᱚᱱᱟ ᱦᱚᱛᱮᱡ ᱛᱮ ᱪᱮᱛᱟᱱ ᱞᱮ ᱨᱟᱠᱟᱵ ᱠᱟᱱᱟ᱾ ᱛᱚ ᱴᱷᱤᱠ ᱜᱮᱭᱟ, ᱪᱚᱞᱚ ᱡᱟᱹᱥᱛᱤ ᱠᱟᱛᱷᱟ ᱫᱚ ᱵᱟᱹᱧ ᱨᱚᱲᱟ ᱱᱤᱛᱚᱜ ᱫᱚ, ᱮᱠᱫᱚᱢ ᱚᱲᱟᱜ ᱨᱮ ᱪᱟᱞᱟᱣ ᱠᱟᱛᱮ ᱵᱚᱞᱚ ᱠᱟᱛᱮ ᱧᱟᱯᱟᱢ ᱦᱩᱭᱩᱜᱼᱟ᱾ ᱛᱚ ᱟᱞᱮ ᱯᱷᱟᱭᱱᱟᱞᱤ ᱞᱮ ᱥᱮᱴᱮᱨ ᱠᱟᱫᱟᱞᱮ ᱟᱨ ᱱᱚᱰᱮ ᱢᱟᱱᱮ ᱫᱤᱫᱤ ᱛᱟᱹᱠᱤᱱᱟᱜ ᱚᱲᱟᱜ᱾ ᱛᱚ ᱱᱚᱰᱮ ᱫᱤᱫᱤ ᱛᱟᱦᱮᱱᱟᱭ ᱟᱨᱠᱤ᱾ ᱛᱚ ᱚᱱᱟ ᱦᱚᱛᱮᱡ ᱛᱮ ᱱᱚᱰᱮ ᱞᱮ ᱦᱮᱡ ᱠᱟᱱᱟᱞᱮ᱾ ᱟᱨ ᱩᱱᱤ ᱡᱟᱦᱟᱸ ᱚᱝᱠᱤᱛᱟ ᱫᱤ, ᱱᱚᱰᱮ ᱫᱚ ᱦᱩᱭᱩᱜ ᱠᱟᱱᱟ ᱚᱝᱠᱤᱛᱟ ᱫᱤ ᱟᱡ ᱫᱤᱫᱤᱭᱟᱜ ᱡᱟᱢᱟᱭ ᱚᱲᱟᱜ᱾ ᱛᱚ ᱚᱸᱰᱮ ᱞᱮ ᱦᱮᱡ ᱠᱟᱱᱟᱞᱮ ᱱᱤᱛᱚᱜ ᱫᱚ, ᱟᱫᱚ ᱪᱮᱫ, ᱩᱱ ᱥᱟᱺᱜᱤᱧ ᱠᱷᱚᱱᱟᱜ ᱞᱮ ᱦᱮᱡ ᱠᱟᱱᱟ, ᱯᱟᱠᱠᱟ 7 ᱜᱷᱚᱱᱴᱟ ᱡᱟᱨᱱᱤ᱾ ᱛᱚ ᱱᱤᱛᱚᱜ ᱯᱷᱨᱮᱥ ᱵᱟᱲᱟ ᱠᱟᱛᱮ, ᱰᱨᱮᱥ ᱠᱚ ᱪᱮᱧᱡᱽ ᱵᱟᱲᱟ ᱠᱟᱛᱮ, ᱛᱷᱚᱲᱟ ᱡᱚᱢ ᱵᱟᱲᱟ ᱠᱟᱛᱮ ᱟᱫᱚ ᱨᱮᱥᱴ ᱞᱮ ᱦᱟᱛᱟᱣᱟᱞᱮ᱾ ᱫᱮᱱ ᱜᱟᱯᱟ ᱦᱟᱸᱜ 10ᱴᱟ ᱠᱷᱚᱱ ᱟᱞᱮᱭᱟᱜ ᱥᱮᱢᱤᱱᱟᱨ ᱛᱟᱞᱮ, ᱛᱚ ᱪᱟᱞᱟᱜ ᱟᱞᱮ᱾ ᱛᱚ ᱴᱷᱤᱠ ᱜᱮᱭᱟ ᱛᱟᱦᱞᱮ ᱪᱚᱞᱚ, ᱟᱨ ᱵᱟᱹᱠᱤ ᱦᱟᱸᱜ ᱵᱟᱭᱨᱮ ᱠᱚᱫᱚ ᱜᱟᱯᱟᱧ ᱩᱫᱩᱜ ᱟᱯᱮᱭᱟᱹᱧ᱾ ᱵᱤᱫᱽᱫᱟᱥᱟᱜᱚᱨ ᱤᱭᱩᱱᱤᱵᱷᱟᱨᱥᱤᱴᱤ, ᱢᱟᱱᱮ ᱡᱚᱛᱚ ᱴᱩᱠᱩᱧ ᱫᱟᱲᱮᱭᱟᱜᱼᱟ ᱟᱨᱠᱤ, ᱛᱚᱛᱚ ᱴᱩᱠᱩᱧ ᱩᱫᱩᱜ ᱟᱯᱮᱭᱟ᱾ ᱛᱚ ᱪᱚᱞᱚ ᱛᱟᱦᱞᱮ, ᱟᱫᱚ ᱱᱚᱰᱮ ᱜᱤᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ, ᱟᱨ ᱢᱩᱪᱟᱹᱫ ᱨᱮ ᱟᱨ ᱢᱤᱫ ᱫᱷᱟᱣ ᱡᱚᱦᱟᱨ, ᱴᱟᱴᱟ᱾